ᱮ ᱜᱚ, ᱮ ᱜᱚ, ᱭᱟᱢ ᱚᱠᱟᱭᱮᱱᱟ? ᱫᱮᱞᱟ ᱥᱮ ᱦᱮᱡ ᱞᱮᱱ ᱢᱮ᱾ ᱪᱮᱫ ᱫᱚᱢ ᱦᱚᱦᱚᱭᱮᱜᱼᱟ? ᱪᱮᱫ ᱤᱧ ᱦᱚᱦᱚᱭᱮᱜᱼᱟ? ᱮ ᱜᱚ, ᱛᱮᱦᱮᱧ ᱫᱚ ᱚᱠᱟ ᱛᱮᱦᱚᱸ ᱟᱞᱚᱢ ᱪᱟᱞᱟᱜᱼᱟ ᱦᱳᱭ, ᱚᱲᱟᱜ ᱨᱮᱜᱮ ᱛᱟᱦᱮᱸ ᱠᱚᱜ ᱢᱮ᱾ ᱛᱮᱦᱮᱧ ᱫᱚ ᱱᱟᱜ ᱞᱟᱭᱤᱱ ᱵᱤᱞ ᱵᱟᱞᱟᱭ ᱦᱤᱡᱩᱜᱼᱟ, ᱟᱨ ᱯᱩᱭᱥᱟᱹ ᱠᱚ ᱮᱢ ᱠᱷᱟᱱ ᱫᱚ ᱮᱢᱟᱭ ᱢᱮ, ᱧᱮᱞ ᱧᱚᱜ ᱠᱟᱛᱮ ᱮᱢᱟᱭ ᱢᱮ, ᱟᱹᱲᱛᱤ ᱵᱟᱹᱲᱛᱤ ᱯᱩᱭᱥᱟᱹ ᱠᱚ ᱟᱞᱚᱢ ᱮᱢᱟᱭᱟ᱾ ᱟᱨ ᱱᱤᱭᱟᱹ ᱫᱷᱟᱣ ᱫᱚᱧ ᱯᱚᱨᱚᱠᱮᱜᱼᱟ, ᱪᱮᱫ ᱪᱚ ᱠᱚᱢ ᱜᱮ ᱱᱟᱜ ᱵᱤᱞ ᱫᱚ ᱦᱤᱡᱩᱜᱼᱟ, ᱪᱮᱫᱟᱜ ᱥᱮ ᱱᱚᱣᱟ ᱨᱟᱵᱟᱝ ᱫᱤᱱ ᱵᱚᱞᱚ ᱟᱠᱟᱱᱟ, ᱯᱷᱮᱱ ᱠᱚᱦᱚᱸ ᱵᱟᱞᱟᱝ ᱪᱟᱹᱞᱩᱭᱮᱜᱼᱟ᱾ ᱤᱱᱟᱹ ᱯᱚᱨᱮ ᱰᱩᱢ ᱦᱚᱸ ᱡᱟᱹᱯᱤᱫᱮᱫ ᱠᱷᱟᱱ ᱢᱟᱞᱟᱝ ᱰᱩᱢ ᱢᱟᱞᱟᱝ ᱤᱬᱤᱡ ᱠᱟᱜ ᱠᱟᱱᱟ, ᱵᱩᱡᱷᱟᱹᱣ ᱠᱮᱜᱼᱟᱢ? ᱦᱮᱸ᱾ ᱵᱟᱹᱲᱛᱤ ᱟᱹᱲᱛᱤ ᱯᱩᱭᱥᱟᱹ ᱟᱞᱚᱢ ᱮᱢᱟᱭᱟ᱾ ᱟᱨ ᱚᱱᱮ ᱡᱟᱦᱟᱸ ᱨᱚᱥᱤᱫ ᱱᱟᱜ ᱮᱢᱟᱢ ᱫᱚ, ᱚᱱᱟ ᱠᱚ ᱫᱚᱦᱚ ᱠᱟᱜ ᱢᱮ ᱦᱳᱭ᱾ ᱤᱧ ᱪᱟᱞᱟᱜ ᱠᱟᱹᱱᱟᱹᱧ, ᱦᱮᱸ? ᱦᱳᱭ, ᱟᱨ ᱚᱲᱟᱜ ᱠᱚ ᱥᱤᱧ ᱠᱟᱜ ᱢᱮ, ᱟᱞᱚᱢ ᱡᱷᱤᱡ ᱜᱤᱰᱤ ᱠᱟᱜᱼᱟ᱾ ᱩᱱᱠᱩ ᱥᱮᱛᱟ ᱠᱚ ᱵᱟᱝᱠᱷᱟᱱ ᱱᱟᱜ ᱵᱚᱞᱚ ᱦᱚᱪᱚ ᱠᱚᱣᱟ᱾ ᱦᱚᱸ, ᱵᱟᱹᱧ ᱡᱷᱤᱡ ᱜᱤᱰᱤᱭᱟ ᱱᱟᱜ᱾ ᱦᱳᱭ, ᱛᱚᱵᱮ ᱪᱟᱞᱟᱣᱮᱱᱟ, ᱦᱳᱭ᱾ ᱦᱮᱸ᱾ ᱦᱳᱭ᱾ ᱚ, ᱱᱤᱛᱚᱜ ᱫᱚ ᱴᱷᱤᱠ ᱡᱟᱭᱜᱟᱧ ᱥᱮᱴᱮᱨ ᱟᱠᱟᱱᱟ᱾ ᱱᱚᱣᱟ ᱩᱛᱟᱹᱨ ᱠᱟᱱ ᱜᱮᱭᱟ᱾ ᱥᱟᱲᱟ ᱟᱹᱰᱤ ᱴᱮᱱᱥᱚᱱ ᱜᱮᱢ ᱵᱩᱡᱷᱟᱹᱣᱟ ᱭᱟ᱾ ᱥᱟᱲᱟ ᱦᱟᱸᱰᱮ ᱵᱚᱥᱛᱟ ᱰᱤᱵᱤ ᱧᱚᱜ ᱨᱤᱧ ᱛᱟᱦᱮᱸ ᱞᱮᱱᱟ, ᱚᱸᱰᱮ ᱫᱚ ᱥᱟᱲᱟ ᱴᱷᱤᱠ ᱧᱚᱜ᱾ ᱥᱟᱲᱟ ᱱᱚᱰᱮ ᱢᱩᱥᱟᱹᱢᱟᱹᱨᱤ ᱠᱚ ᱟᱹᱜᱩ ᱠᱟᱹᱫᱤᱧ ᱯᱚᱨᱮ ᱠᱷᱚᱱ ᱥᱟᱲᱟ ᱚᱲᱟᱜ ᱦᱚᱸ ᱭᱟ ᱵᱟᱹᱧ ᱯᱟᱱᱛᱮ ᱧᱟᱢ ᱫᱟᱲᱮᱭᱟᱜ ᱠᱟᱱ ᱫᱚ᱾ ᱥᱟᱲᱟ ᱟᱹᱛᱩ ᱢᱟ ᱚᱞ ᱠᱚᱜᱼᱟ ᱡᱮ ᱚᱠᱟᱨᱮ ᱚᱠᱚᱭ ᱛᱚᱠᱲᱟᱜ ᱠᱟᱱᱟ, ᱚᱱᱟ ᱥᱟᱲᱟ ᱯᱟᱱᱛᱮ ᱯᱟᱱᱛᱮ ᱛᱤᱧ ᱦᱚᱭᱨᱟᱱᱚᱜ ᱠᱟᱱᱟ᱾ ᱱᱚᱰᱮ ᱫᱚᱧ ᱧᱟᱢ ᱟᱠᱟᱜᱼᱟ᱾ ᱦᱟᱯᱮ, ᱦᱟᱯᱮ ᱠᱟᱹᱴᱤᱡ ᱤᱧ ᱦᱚᱦᱚ ᱟᱠᱚ ᱞᱮᱜᱮ, ᱵᱤᱞ ᱤᱫᱤ ᱠᱟᱛᱮ ᱜᱮ ᱪᱟᱞᱟᱣ ᱦᱩᱭᱩᱜᱼᱟ᱾ ᱚᱠᱚᱭ ᱚᱲᱟᱜ ᱨᱮ ᱢᱮᱱᱟᱜ ᱟᱠᱟᱫ ᱯᱮᱭᱟ ᱥᱮ? ᱫᱮᱞᱟ ᱥᱮ ᱩᱰᱩᱠ ᱞᱮᱱ ᱯᱮ᱾ ᱤᱭᱟ ᱢᱟ, ᱵᱟᱠᱚ ᱩᱰᱩᱠᱚᱜ ᱠᱟᱱ ᱜᱮᱫᱚ᱾ ᱭᱟ, ᱱᱩᱠᱩ ᱫᱚ ᱫᱤᱠᱩ ᱠᱟᱱᱟ ᱠᱚ ᱥᱮ ᱥᱟᱱᱛᱟᱲ ᱠᱟᱱᱟ ᱠᱚ? ᱚᱦᱚ, ᱫᱤᱠᱩ ᱠᱟᱱᱟ ᱠᱚ ᱪᱮᱫ ᱪᱚᱝ᱾ ᱚᱪᱚ, ᱜᱷᱚᱨᱚ ᱵᱷᱤᱛᱚᱨᱮ ᱴᱤᱠᱮ ᱵᱟᱦᱟᱨ ᱠᱚ ᱟᱥᱚᱱᱟ᱾ ᱭᱟ ᱢᱟ, ᱱᱩᱠᱩ ᱢᱟᱭᱟ ᱠᱚ ᱴᱩᱰᱩ ᱠᱟᱱ ᱫᱚ, ᱟᱨᱦᱚᱸ ᱤᱧ ᱫᱤᱠᱩ ᱞᱮᱠᱟᱧ ᱵᱷᱟᱹᱵᱤᱭᱮᱫ ᱠᱚᱣᱟ᱾ ᱟᱹᱰᱤ ᱢᱮᱱᱴᱟᱞ ᱦᱚᱲ ᱫᱮᱭᱟ, ᱤᱧ ᱦᱚᱸ ᱥᱟᱲᱟ ᱚᱲᱟᱜ ᱯᱟᱱᱛᱮ ᱯᱟᱱᱛᱮ ᱛᱮ ᱟᱹᱲᱤᱥ ᱪᱟᱵᱟ ᱟᱠᱟᱱ ᱠᱷᱟᱹᱛᱤᱨ ᱚᱱᱠᱟᱜ ᱠᱟᱹᱱᱟᱹᱧ, ᱪᱮᱫ ᱪᱚᱝ ᱵᱚᱦᱚᱜ ᱠᱚ ᱯᱟᱜᱽᱞᱟ ᱪᱟᱵᱟ ᱟᱠᱟᱱ ᱛᱤᱧᱟ᱾ ᱚᱠᱚᱭ ᱢᱮᱱᱟᱜ ᱟᱠᱟᱫ ᱯᱮᱭᱟ? ᱫᱮᱞᱟ ᱥᱮ ᱩᱰᱩᱠ ᱞᱮᱱ ᱯᱮ᱾ ᱦᱚᱸ, ᱦᱚᱸ, ᱢᱟ, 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 ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱟᱪᱪᱷᱟ, ᱟᱹᱵᱤᱱᱟᱜ ᱧᱩᱛᱩᱢ ᱜᱮ ᱴᱷᱩᱢᱯᱩ ᱴᱩᱰᱩ ᱫᱚ ᱵᱟ? ᱵᱟᱝᱟ᱾ ᱟᱹᱞᱤᱧᱟᱜ ᱧᱩᱛᱩᱢ ᱫᱚ ᱥᱟᱝᱠᱤ ᱴᱩᱰᱩ᱾ ᱥᱟᱝᱠᱤ ᱴᱩᱰᱩ? ᱵᱟᱝᱟ, ᱱᱚᱰᱮ ᱫᱚ ᱴᱷᱩᱢᱯᱩ ᱴᱩᱰᱩ᱾ ᱪᱮᱫ ᱵᱤᱱ ᱞᱟᱹᱭ ᱠᱮᱜᱼᱟ? ᱥᱟᱝᱠᱤ ᱴᱩᱰᱩ? ᱦᱳᱭ᱾ ᱭᱟ ᱢᱟ, ᱮᱴᱟᱜ ᱚᱲᱟᱜ ᱤᱧ ᱦᱮᱡ ᱮᱱᱟ ᱥᱮ? ᱵᱟᱝᱟ, ᱚᱸᱰᱮ ᱢᱤᱴᱚᱨ ᱨᱮᱢᱟ ᱚᱞ ᱟᱠᱟᱱᱟ ᱡᱮ ᱴᱷᱩᱢᱯᱩ ᱴᱩᱰᱩ᱾ ᱦᱳᱭ, ᱴᱷᱩᱢᱯᱩ ᱴᱩᱰᱩ ᱫᱚ ᱟᱹᱞᱤᱧᱤᱡ ᱦᱚᱲᱟᱜ ᱧᱩᱛᱩᱢ ᱠᱟᱱᱟ᱾ ᱚ, ᱛᱟ ᱢᱟᱱᱮ ᱫᱚ ᱴᱷᱤᱠ ᱡᱟᱭᱜᱟ ᱜᱤᱧ ᱥᱮᱴᱮᱨ ᱟᱠᱟᱱᱟ ᱭᱟ᱾ ᱚ, ᱢᱟᱱᱮ ᱵᱟᱝᱟ, ᱟᱹᱞᱤᱧᱟᱜ ᱫᱚ ᱴᱷᱩᱢᱯᱩ ᱴᱩᱰᱩ ᱠᱟᱛᱷᱟ ᱞᱤᱧ ᱠᱩᱞᱤ ᱠᱮᱫ ᱵᱤᱱᱟ, ᱟᱫᱚ ᱵᱤᱱ ᱞᱟᱹᱭᱟ ᱥᱮ, ᱦᱳᱭ, ᱦᱳᱭ, ᱱᱚᱣᱟ ᱚᱲᱟᱜ ᱜᱮ ᱴᱷᱩᱢᱯᱩ ᱴᱩᱰᱩ ᱛᱟᱠᱚ ᱚᱲᱟᱜ ᱫᱚ᱾ ᱟᱫᱚ ᱥᱟᱹᱝᱠᱷᱤ ᱵᱤᱱ ᱞᱟᱹᱭ ᱠᱮᱫ ᱠᱷᱟᱱ ᱟᱹᱞᱤᱧ ᱦᱚᱸᱞᱤᱧ ᱵᱚᱛᱚᱨ ᱪᱟᱵᱟᱭᱮᱱᱟ ᱡᱮ ᱮᱴᱟᱜ ᱚᱲᱟᱜ ᱞᱤᱧ ᱵᱚᱞᱚᱭᱮᱱᱟ ᱪᱮᱛᱟ᱾ ᱟᱪᱪᱷᱟ, ᱪᱮᱫ ᱢᱟᱥᱮ? ᱦᱮᱸ᱾ ᱵᱤᱞ ᱤᱫᱤ ᱜᱮᱞᱤᱧ ᱦᱮᱡ ᱟᱠᱟᱱᱟ᱾ ᱛᱤᱱᱟᱹᱜ ᱦᱩᱭ ᱠᱟᱱᱟ? ᱚ, ᱛᱤᱱᱟᱹᱜ ᱦᱩᱭ ᱠᱟᱱᱟ ᱵᱟ? 37 ᱴᱟᱠᱟ᱾ ᱚ ᱦᱚᱸ, 37 ᱴᱟᱠᱟ ᱵᱟ᱾ ᱦᱳᱭ, ᱛᱟᱦᱮᱸ ᱦᱟᱛᱟᱲᱚᱜ ᱵᱤᱱ, ᱤᱧ ᱯᱩᱭᱥᱟᱹᱧ ᱟᱹᱜᱩ ᱞᱮᱜᱮ᱾ ᱦᱚᱸ, ᱦᱚᱸ, ᱫᱩ, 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 ᱫᱩ᱾ ᱭᱟ, ᱢᱟᱥᱮ, ᱥᱟᱞᱟ, ᱱᱚᱝᱠᱟ ᱛᱮᱫᱚ ᱪᱮᱫ ᱵᱟᱢ ᱴᱷᱚᱠᱟᱣ ᱦᱚᱪᱚᱜᱼᱟ? ᱥᱟᱞᱟ, ᱦᱟᱹᱱᱤ ᱱᱟᱹᱭ ᱚᱲᱟᱜ ᱮᱢ ᱵᱚᱞᱚᱱᱟ, ᱵᱟᱝᱠᱷᱟᱱ ᱫᱚ ᱦᱟᱱᱟ ᱱᱟᱣᱟ ᱧᱩᱛᱩᱢ ᱞᱟᱹᱭ ᱠᱟᱛᱮ᱾ ᱵᱟᱝᱟ, ᱱᱤᱛ ᱯᱚᱨᱮ ᱠᱷᱚᱱ ᱫᱚ ᱠᱚᱭᱚᱜ ᱧᱚᱜ ᱠᱟᱛᱮᱧ ᱠᱩᱞᱤ ᱠᱚᱣᱟ ᱭᱟ, ᱡᱮ ᱱᱚᱣᱟ ᱫᱚ ᱚᱠᱚᱭ ᱛᱟᱠᱚ ᱚᱲᱟᱜ ᱢᱮᱱᱛᱮ᱾ ᱵᱤᱱᱟᱹ ᱠᱚᱭᱚᱜ ᱛᱤᱧ ᱠᱩᱞᱤ ᱠᱮᱫᱮᱭᱟ, ᱥᱟᱞᱟ, ᱦᱟᱱᱮ᱾ ᱱᱮ, 37 ᱴᱟᱠᱟ᱾ ᱚ ᱦᱚᱸ, ᱦᱳᱭ, ᱱᱚᱜᱼᱚᱭ ᱱᱚᱜᱼᱚᱭ᱾ ᱤᱭᱟ ᱢᱟᱭᱟ᱾ 37 ᱴᱟᱠᱟᱭ ᱮᱢ ᱠᱮᱜᱼᱟ᱾ ᱚᱦᱚ, ᱚᱦᱚ, ᱴᱷᱤᱠᱟᱹ ᱠᱮᱜ᱾ ᱢᱟᱱᱮ ᱱᱩᱠᱤᱱ ᱫᱚ ᱟᱹᱰᱤ ᱵᱮᱥ ᱦᱚᱲ ᱠᱟᱱᱟ ᱠᱤᱱ ᱭᱟ᱾ ᱥᱟᱞᱟ ᱟᱨ ᱢᱟᱥᱚ ᱞᱟᱹᱜᱤᱫ ᱦᱚᱸ ᱮᱰᱵᱷᱟᱱᱥ ᱠᱤᱱ ᱮᱢ ᱠᱟᱜᱼᱟ᱾ ᱟᱨ ᱥᱟᱞᱟ ᱱᱮᱛᱟᱨ ᱱᱚᱣᱟ ᱵᱤᱞ ᱢᱟᱭᱟ ᱴᱳᱴᱟᱞ ᱰᱷᱮᱨ ᱜᱮᱭᱟ ᱵᱟᱝ ᱰᱷᱮᱨᱚᱜ ᱠᱟᱱ ᱫᱚ᱾ ᱢᱟᱱᱮ 50 ᱴᱟᱠᱟ ᱠᱷᱚᱱ ᱰᱷᱮᱨ ᱜᱮ ᱵᱟᱝ ᱵᱤᱞᱚᱜ ᱠᱟᱱ ᱛᱟᱠᱚᱣᱟ ᱱᱮᱛᱟᱨ ᱢᱟ᱾ ᱪᱤᱠᱟᱹ ᱵᱤᱞᱚᱜᱼᱟ ᱟᱨ? ᱱᱮᱛᱟᱨ ᱢᱟ ᱯᱷᱮᱱ ᱠᱚ ᱪᱟᱹᱞᱩᱭᱮᱜᱼᱟ, ᱥᱮ ᱞᱟᱭᱤᱴ ᱟᱹᱭᱩᱵ ᱵᱮᱲᱟ ᱠᱚ ᱡᱩᱞᱮᱜᱼᱟ᱾ ᱟᱹᱭᱩᱵ ᱵᱮᱲᱟ ᱢᱟ ᱞᱟᱭᱤᱴ ᱢᱟᱠᱚ ᱤᱬᱤᱡ ᱠᱟᱜ ᱠᱟᱱᱟ ᱟᱨ ᱯᱷᱮᱱ ᱦᱚᱸ ᱵᱟᱠᱚ ᱪᱟᱹᱞᱩᱭᱮᱜᱼᱟ᱾ ᱟᱫᱚ ᱵᱟᱠᱚ ᱪᱟᱹᱞᱩᱭᱟ ᱢᱮᱱᱠᱷᱟᱱ ᱫᱚ ᱪᱤᱠᱟᱹᱛᱮ ᱵᱤᱞ ᱫᱚ ᱰᱷᱮᱨᱚᱜᱼᱟ ᱢᱟᱥᱮ? ᱴᱷᱤᱠ ᱜᱮᱭᱟ, ᱟᱞᱮ ᱢᱟ ᱡᱟᱦᱟᱸ ᱦᱩᱭ ᱠᱚᱜᱼᱟ ᱤᱱᱟᱹ ᱤᱫᱤ ᱦᱩᱭᱩᱜᱼᱟ᱾ ᱴᱷᱤᱠ ᱜᱮᱭᱟ, ᱟᱫᱚ 37 ᱴᱟᱠᱟ ᱡᱚᱠᱷᱚᱱ ᱠᱚ ᱮᱢ ᱟᱠᱟᱜᱼᱟ, ᱛᱚᱵᱮ ᱟᱨ ᱢᱟᱥᱚ ᱞᱟᱹᱜᱤᱫ ᱦᱚᱸ ᱱᱟᱜ ᱠᱟᱹᱴᱤ ᱦᱩᱭᱩᱜᱼᱟ ᱱᱚᱰᱮ ᱠᱷᱚᱱ ᱜᱮ᱾ ᱴᱷᱤᱠ, ᱦᱟᱯᱮᱧ ᱨᱩᱣᱟᱹᱲ ᱞᱮᱱ ᱜᱮ᱾ ᱱᱤᱭᱟᱹ ᱯᱚᱨᱮ ᱥᱟᱞᱟ ᱚᱠᱚᱭᱟᱜ ᱵᱟᱡᱟᱜ ᱠᱟᱱᱟ, ᱚᱠᱚᱭ ᱛᱟᱠᱚᱣᱟᱜ? ᱵᱟᱝᱟ, ᱚᱲᱟᱜ ᱵᱚᱞᱚ ᱠᱟᱛᱮ ᱤᱧ ᱠᱩᱞᱤ ᱠᱚᱣᱟ ᱡᱮ ᱱᱚᱣᱟ ᱫᱚ ᱚᱠᱚᱭ ᱛᱟᱠᱚᱣᱟᱜ ᱠᱟᱱᱟ ᱢᱮᱱᱛᱮ᱾ ᱤᱱᱟᱹ ᱯᱚᱨᱮ ᱱᱚᱣᱟ ᱵᱤᱞ ᱠᱟᱜᱚᱡᱽ ᱫᱚᱧ ᱩᱰᱩᱠᱟ, ᱟᱨ ᱵᱟᱝᱠᱷᱟᱱ ᱫᱚ ᱵᱟᱹᱧ ᱩᱰᱩᱠ ᱦᱟᱛᱟᱲᱟ᱾ ᱚᱠᱟ ᱞᱮᱠᱟᱧ ᱠᱩᱠᱢᱩ ᱠᱮᱜᱼᱟ, ᱦᱮᱸ? ᱦᱚᱯᱚᱱ ᱢᱟᱹᱭ ᱛᱮᱦᱮᱧ ᱢᱟ ᱠᱩᱠᱢᱩ ᱛᱤᱧ ᱧᱟᱢ ᱠᱮᱫᱮ ᱫᱚ, ᱦᱮᱸ? ᱯᱟᱞᱮ ᱨᱩᱣᱟᱹ ᱨᱟᱵᱟᱝᱚᱜ ᱠᱟᱱ᱾ ᱵᱟᱝᱟ, ᱠᱩᱠᱢᱩ ᱜᱮ ᱪᱮᱫ ᱪᱚ ᱚᱱᱠᱟᱭ ᱠᱩᱠᱢᱩ ᱠᱮᱜᱼᱟ᱾ ᱪᱮᱫ ᱦᱚᱸ ᱚᱱᱠᱟ ᱫᱚ ᱯᱟᱞᱮ ᱵᱟᱝ ᱦᱩᱭ ᱠᱚᱜᱼᱟ᱾ ᱴᱟᱴᱠᱟ ᱜᱟᱹᱰᱤᱧ ᱵᱚᱛᱚᱨᱮᱱ ᱫᱚ᱾ ᱦᱟᱯᱮ, ᱦᱤᱡᱩᱜ ᱠᱟᱱ ᱢᱚᱝᱜᱚᱞᱵᱟᱨ ᱫᱚ ᱦᱟᱴ ᱦᱟᱴ ᱟᱠᱚ ᱥᱮᱱᱤᱧ ᱯᱟᱨᱚᱢ ᱛᱚᱨᱟᱜᱼᱟ᱾ ᱧᱮᱞ ᱟᱹᱜᱩ ᱠᱤᱱᱟᱹᱧ ᱪᱮᱫ ᱞᱮᱠᱟ ᱢᱮᱱᱟᱜ ᱠᱤᱱᱟ᱾ ᱟᱹᱰᱤ ᱵᱚᱛᱚᱨ ᱜᱤᱧ ᱠᱩᱠᱢᱩ ᱠᱮᱫ ᱫᱚ᱾ ᱥᱟᱞᱟ ᱵᱤᱞ ᱵᱟᱞᱟᱭ ᱦᱮᱡ ᱞᱮᱱᱟ, ᱱᱤᱭᱟᱹ ᱫᱷᱟᱣ ᱫᱚ ᱛᱤᱱᱟᱹᱜ ᱵᱤᱞ ᱭᱟ ᱦᱩᱭ ᱜᱚᱫ ᱟᱠᱟᱱ ᱛᱟᱹᱞᱤᱧᱟ? ᱳᱦᱳ, ᱢᱟᱛᱨᱚ 37 ᱴᱟᱠᱟ᱾ ᱪᱮᱞᱮ, ᱤᱧᱤᱧ ᱞᱟᱹᱭ ᱠᱮᱫ ᱛᱟᱦᱮᱸᱫ ᱥᱮ, ᱤᱧᱤᱧ ᱞᱟᱹᱭ ᱠᱮᱫ ᱛᱟᱦᱮᱸᱫ ᱱᱤᱭᱟᱹ ᱫᱷᱟᱣ ᱫᱚ ᱠᱚᱢ ᱜᱮ ᱦᱤᱡᱩᱜᱼᱟ ᱱᱟᱦᱟᱜ᱾ ᱟᱫᱚ ᱪᱤᱠᱟᱹ ᱠᱚᱢ ᱵᱟᱝ ᱦᱤᱡᱩᱜᱼᱟ ᱭᱟ? ᱟᱹᱭᱩᱵ ᱵᱮᱲᱟ ᱢᱟ ᱰᱩᱢ ᱢᱟᱞᱤᱧ ᱤᱬᱤᱡ ᱠᱟᱜ ᱠᱟᱱ ᱛᱟᱦᱮᱸᱫ᱾ ᱥᱟᱞᱟ ᱩᱱᱫᱤᱱ ᱫᱚ ᱟᱹᱭᱩᱵ ᱦᱚᱸᱞᱤᱧ ᱡᱩᱞ ᱠᱟᱜ ᱫᱤᱱ ᱥᱟᱨᱟ᱾ ᱮ ᱜᱚ, ᱮ ᱜᱚ, ᱭᱟᱢ ᱚᱠᱟᱭᱮᱱᱟ? ᱟᱸᱡᱚᱢᱮᱜᱼᱟᱢ ᱥᱮ ᱵᱟᱝᱟ? ᱫᱮᱞᱟ ᱥᱮ ᱦᱮᱡ ᱞᱮᱱ ᱢᱮ᱾ ᱪᱮᱫ ᱮᱢ ᱦᱚᱦᱚᱭᱮᱜᱼᱟ? ᱪᱮᱫ ᱤᱧ ᱦᱚᱦᱚᱭᱮᱜᱼᱟ ᱵᱟ? ᱦᱮᱸ? ᱮ ᱜᱚ, ᱱᱤᱭᱟᱹ ᱫᱷᱟᱣ ᱫᱚ ᱟᱹᱰᱤ ᱠᱚᱢ ᱵᱤᱞ ᱦᱮᱡ ᱮᱱ ᱛᱟᱞᱟᱝᱟ ᱵᱟᱥᱮ? ᱦᱳᱭ, ᱠᱚᱢ ᱜᱮ ᱦᱮᱡ ᱟᱠᱟᱱᱟ᱾ ᱦᱳᱭ, ᱠᱚᱢ ᱜᱮ ᱦᱮᱡ ᱠᱟᱱᱟ᱾ ᱦᱮᱸᱛᱮ ᱜᱚ, ᱯᱩᱭᱥᱟᱹᱢ ᱮᱢᱟ ᱫᱮᱭᱟ ᱛᱚ? ᱦᱚᱸ, ᱯᱩᱭᱥᱟᱹᱧ ᱮᱢ ᱠᱟᱣᱫᱮᱭᱟ, 37 ᱴᱟᱠᱟ᱾ ᱛᱤᱱᱟᱹᱜ? 37 ᱴᱟᱠᱟ᱾ ᱭᱟ, 37 ᱴᱟᱠᱟᱭ ᱞᱟᱹᱭᱮᱜᱼᱟ ᱥᱮ 37 ᱴᱟᱠᱟᱭ ᱞᱟᱹᱭᱮᱜᱼᱟ? ᱮ ᱜᱚ, ᱭᱟ, ᱵᱮᱥ ᱠᱚᱡ ᱞᱟᱹᱭ ᱢᱮᱥᱮ, ᱛᱤᱱᱟᱹᱜ ᱯᱩᱭᱥᱟᱹ ᱮᱢᱟ ᱫᱮᱭᱟ ᱵᱤᱞ ᱵᱟᱞᱟ ᱫᱚ? 100 ᱴᱟᱠᱟ ᱟᱨ 30 ᱴᱟᱠᱟ, ᱚᱱᱟ ᱢᱮᱥᱟ ᱛᱮ 37 ᱴᱟᱠᱟ ᱵᱟᱝ ᱦᱩᱭᱩᱜ ᱠᱟᱱᱟ? ᱥᱟᱞᱟ, ᱟᱢ ᱫᱚ ᱩᱱᱟᱹᱜ ᱯᱟᱹᱸᱫᱩ ᱟᱥᱤᱭᱟ, ᱩᱱᱟᱹᱜ ᱛᱩᱝᱜᱽᱞᱤᱭᱟ᱾ ᱢᱟᱲᱟᱝ ᱨᱮ ᱵᱟᱰᱟᱭ ᱞᱮᱠᱟ ᱥᱟᱞᱟ ᱟᱹᱜᱩ ᱦᱚᱸ ᱵᱟᱞᱟ ᱟᱹᱜᱩ ᱠᱮᱢᱟ᱾ ᱟᱢ ᱚᱞᱚᱜ ᱵᱮᱲᱟ ᱨᱮᱫᱚ ᱪᱮᱫ ᱮᱢ ᱥᱟᱞᱟᱭᱮᱫ ᱛᱟᱦᱮᱸᱫ, ᱵᱟᱢ ᱚᱞ ᱯᱟᱲᱦᱟᱣ ᱞᱮᱱᱟ ᱭᱟ? ᱦᱮᱸ? ᱭᱟ, ᱱᱚᱰᱮ ᱢᱟ ᱱᱚᱣᱟ ᱵᱤᱞ ᱠᱟᱜᱚᱡᱽ ᱨᱮᱢᱟ ᱚᱞ ᱠᱟᱱᱟ 30 ᱴᱟᱠᱟ, 7 ᱴᱟᱠᱟ, ᱢᱮᱥᱟ ᱠᱟᱛᱮ ᱦᱩᱭᱩᱜᱼᱟ 37 ᱴᱟᱠᱟ᱾ ᱟᱢ ᱫᱚ ᱦᱟᱱᱮ 100 ᱴᱟᱠᱟ, 30 ᱴᱟᱠᱟᱢ ᱮᱢ ᱠᱟᱣᱫᱮᱭᱟ᱾ ᱪᱷᱤ, ᱪᱷᱤ, ᱪᱷᱤ᱾ ᱟᱢ ᱫᱚ ᱢᱮᱴᱨᱤᱠ ᱯᱚᱨᱤᱠᱠᱷᱟ ᱮᱢᱚᱜ ᱡᱚᱠᱷᱟ ᱫᱚ ᱪᱤᱠᱟᱹᱛᱮᱢ ᱯᱟᱥ ᱠᱮᱜᱼᱟ ᱛᱟᱨᱟ ᱦᱮᱪᱚᱝ ᱵᱟᱵᱟ? ᱤᱧ ᱡᱟᱦᱟᱸᱧ ᱵᱷᱟᱹᱵᱤᱭᱮᱜᱼᱟ, ᱟᱢ ᱫᱚ ᱩᱱᱠᱩ ᱢᱟᱥᱴᱟᱨ ᱫᱚ ᱵᱮᱵᱷᱩᱞ ᱛᱮᱜᱮ ᱠᱚ ᱯᱟᱥ ᱜᱤᱰᱤ ᱟᱠᱟᱫ ᱢᱮᱭᱟ᱾ ᱵᱮᱥ ᱠᱚᱡ ᱵᱟᱠᱚ ᱧᱮᱞ ᱞᱮᱫ ᱛᱟᱢᱟ ᱟᱢᱟᱜ ᱠᱚᱥᱪᱟᱱ ᱯᱮᱯᱟᱨ ᱠᱚ, ᱟᱨ ᱵᱟᱝᱠᱷᱟᱱ ᱫᱚᱠᱚ ᱯᱷᱮᱞ ᱠᱮᱢᱟ᱾ ᱪᱤᱞᱤ ᱢᱟᱥᱴᱟᱨ ᱠᱚᱪᱚᱝ ᱠᱚ ᱛᱟᱦᱮᱸ ᱠᱚᱜᱼᱟ, ᱥᱟᱲᱟ ᱦᱟᱱᱮ ᱠᱚ ᱯᱟᱥ ᱟᱠᱟᱫ ᱢᱮᱭᱟ᱾ ᱦᱮᱸ? ᱚᱱᱠᱟ ᱟᱫᱚᱢ ᱚᱞ ᱯᱟᱲᱦᱟᱣᱟ ᱥᱮ? ᱪᱷᱤ, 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 ᱪᱷᱤ᱾ ᱦᱟᱱᱮ 37 ᱴᱟᱠᱟᱢ ᱮᱢᱟ ᱫᱮᱭᱟ, 37 ᱡᱟᱭᱜᱟ ᱨᱮ᱾ ᱢᱟᱥᱮ ᱩᱱᱤ ᱩᱱᱟᱹᱜ ᱯᱩᱭᱥᱟᱹ ᱤᱫᱤᱭᱟᱱ ᱛᱮ ᱩᱴᱷᱟᱹᱣ ᱮᱱᱟ᱾ ᱪᱷᱤ, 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 ᱪᱷᱤ᱾ ᱟᱢ ᱫᱚ ᱟᱨᱚ ᱚᱱᱠᱟ ᱠᱤᱪᱷᱩ ᱫᱤᱱ ᱛᱮᱢᱟ 10,000, 20,000 ᱦᱚᱸᱢ ᱮᱢ ᱜᱤᱰᱤᱭᱟ ᱠᱚᱣᱟ᱾ ᱵᱟᱝᱟ, ᱵᱟᱝᱟ, ᱵᱟᱝ᱾ ᱟᱫᱚ ᱵᱟᱢ ᱜᱟᱱᱚᱜᱼᱟ ᱟᱢ ᱫᱚ᱾ ᱪᱚᱞᱚ, ᱟᱯᱮ ᱚᱲᱟᱜ ᱜᱤᱧ ᱤᱫᱤ ᱜᱤᱰᱤ ᱦᱚᱴᱚ ᱠᱟᱢᱟ, ᱤᱱᱟᱹ ᱠᱷᱟᱱ ᱫᱚ ᱜᱟᱱᱚᱜᱼᱟ᱾ ᱱᱚᱰᱮ ᱡᱩᱫᱤᱢ ᱛᱟᱦᱮᱱᱟ ᱢᱮᱱᱠᱷᱟᱱ ᱫᱚ ᱱᱟᱜ ᱯᱩᱨᱟᱹ ᱵᱷᱤᱠᱟᱨᱤᱢ ᱵᱮᱱᱟᱣ ᱜᱚᱫ ᱠᱤᱧᱟ᱾ ᱞᱟᱥᱴ ᱨᱮ ᱫᱚᱛᱚ ᱯᱮᱱᱴ ᱦᱚᱨᱚᱜ ᱞᱟᱹᱜᱤᱫ ᱦᱚᱸ ᱯᱩᱭᱥᱟᱹ ᱵᱟᱹᱧ ᱧᱟᱢᱟ ᱱᱟᱜ᱾ ᱪᱚ, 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 ᱟᱵᱮ ᱡᱩᱛᱟᱹ ᱦᱚᱨᱚᱜ ᱛᱟᱢ ᱥᱮ, ᱱᱤᱛ ᱜᱮ ᱟᱯᱮ ᱚᱲᱟᱜ ᱤᱧ ᱤᱫᱤ ᱩᱛᱟᱹᱨ ᱢᱮᱭᱟ᱾ ᱟᱫᱚ ᱢᱤᱫ ᱱᱚᱰᱮ ᱠᱷᱚᱱ ᱫᱚ ᱵᱟᱹᱧ ᱴᱟᱦᱨᱟᱜᱼᱟ᱾ ᱫᱮᱞᱟ, ᱡᱩᱛᱟᱹ ᱦᱚᱨᱚᱜ ᱛᱟᱢ ᱠᱷᱟᱱ ᱮᱠᱮᱱ ᱠᱟᱴᱟ ᱛᱮᱜᱮ ᱪᱚᱞᱚ ᱤᱫᱤ ᱢᱮᱭᱟ᱾ ᱭᱟ ᱵᱟ, ᱚᱱᱟ ᱠᱟᱛᱷᱟ ᱟᱞᱚᱢ ᱨᱚᱲᱟ ᱥᱮ, ᱪᱚ ᱟᱯᱮ ᱚᱲᱟᱜ ᱤᱧ ᱤᱫᱤ ᱦᱚᱴᱚ ᱠᱟᱢᱟ ᱟᱢ ᱵᱟᱵᱟ ᱴᱷᱮᱱ᱾ ᱦᱚᱧᱦᱟᱨᱤ ᱦᱟᱲᱟᱢ, ᱮ ᱦᱚᱧᱦᱟᱨᱤ ᱦᱟᱲᱟᱢ, ᱚᱠᱟᱭ ᱱᱟᱵᱤᱱ? ᱫᱮᱞᱟ ᱥᱮ ᱩᱰᱩᱠ ᱞᱮᱱ ᱵᱤᱱ᱾ ᱵᱟᱝᱟ, ᱤᱧ ᱫᱚ ᱫᱩᱲᱩᱵᱚᱜ ᱫᱚ ᱵᱟᱹᱧ ᱦᱮᱡ ᱟᱠᱟᱱᱟ᱾ ᱮ ᱦᱚᱧᱦᱟᱨᱤ ᱦᱟᱲᱟᱢ, ᱚᱠᱟᱭ ᱱᱟᱵᱤᱱ? ᱞᱚᱜᱚᱱ ᱫᱚ ᱩᱰᱩᱠ ᱞᱮᱱ ᱵᱤᱱ ᱥᱮ᱾ ᱦᱚᱯᱚᱱ ᱮᱨᱟᱢ ᱫᱚᱦᱚᱭ ᱛᱟᱵᱤᱱ, ᱟᱫᱚ ᱟᱹᱞᱤᱧ ᱫᱚ ᱵᱟᱹᱞᱤᱧ ᱤᱫᱤ ᱫᱟᱲᱮᱭᱟᱭ ᱛᱟᱵᱤᱱᱟ᱾ ᱮ ᱦᱚᱧᱦᱟᱨᱤ ᱦᱟᱲᱟᱢ, ᱚᱠᱟᱭ ᱱᱟᱵᱤᱱ? ᱩᱰᱩᱠᱚᱜ ᱵᱤᱱ ᱥᱮ᱾ ᱱᱩᱭ ᱥᱟᱲᱟ ᱫᱚ ᱦᱚᱧᱦᱟᱨᱤ ᱦᱟᱲᱟᱢ ᱦᱚᱦᱚ ᱛᱮᱦᱚᱸ ᱭᱟ ᱵᱟᱭ ᱟᱸᱡᱚᱢᱮᱫ ᱫᱚ᱾ ᱮ, ᱤᱧ ᱵᱟᱹᱦᱩ ᱟᱡ ᱵᱟᱵᱟ, ᱚᱠᱟᱭ ᱱᱟᱵᱤᱱ? ᱩᱰᱩᱠᱚᱜ ᱵᱤᱱ ᱫᱮᱞᱟ ᱵᱟᱨ ᱥᱮᱫ᱾ ᱮ, ᱤᱧ ᱵᱟᱹᱦᱩ ᱟᱡ ᱵᱟᱵᱟ, ᱩᱰᱩᱠᱚᱜ ᱵᱤᱱ ᱥᱮ, ᱚᱠᱟᱭ ᱱᱟᱵᱤᱱ? ᱦᱮᱸ? ᱡᱟᱶᱟᱭ? ᱢᱟᱹᱭ? ᱫᱮᱞᱟ, ᱫᱮᱞᱟ, ᱱᱚᱜᱼᱚ ᱱᱚᱛᱮ ᱯᱟᱨᱠᱚᱢ ᱥᱮᱫ ᱜᱮ᱾ ᱮ ᱵᱟ, ᱯᱟᱨᱠᱚᱢ ᱫᱚ ᱟᱞᱚ ᱥᱮᱵᱤᱱ ᱵᱮᱱᱟᱣ ᱞᱤᱧᱟ᱾ ᱯᱟᱨᱠᱚᱢ ᱡᱟᱦᱟᱸ ᱞᱮᱠᱟ ᱵᱤᱱ ᱵᱮᱱᱟᱣ ᱟᱠᱟᱫ ᱜᱷᱤᱡᱚᱞ ᱜᱷᱚᱡᱚᱞ, ᱦᱚᱯᱚᱱ ᱮᱨᱟ ᱦᱚᱸ ᱚᱱᱠᱟ ᱜᱮᱵᱤᱱ ᱵᱮᱱᱟᱣ ᱟᱠᱟᱫᱟ ᱜᱷᱤᱡᱚᱞ ᱜᱷᱚᱡᱚᱞ᱾ ᱟᱨᱮ, ᱪᱮᱫ ᱱᱟᱜ ᱪᱤᱠᱟᱹ ᱜᱚᱫ ᱱᱟ ᱡᱟᱶᱟᱭ ᱢᱟᱥᱮ? ᱪᱮᱫ ᱪᱤᱠᱟᱹᱭᱮᱱᱟ? ᱟᱨᱚ ᱵᱟᱹᱵᱤᱱ ᱵᱟᱲᱟᱭ ᱫᱟᱲᱮᱭᱟᱜ ᱠᱟᱱᱟ ᱪᱮᱫ ᱪᱤᱠᱟᱹᱭᱮᱱᱟ? ᱪᱮᱫ ᱠᱷᱟᱹᱛᱤᱨ ᱢᱟᱥᱮ ᱦᱚᱯᱚᱱ ᱮᱨᱟᱢ ᱫᱚ ᱵᱮᱥ ᱠᱚᱡ ᱵᱟᱹᱵᱤᱱ ᱚᱞ ᱯᱟᱲᱦᱟᱣ ᱦᱚᱪᱚ ᱞᱮᱫᱮᱭᱟ? ᱮ ᱡᱟᱶᱟᱭ, ᱚᱞ ᱦᱚᱪᱚ ᱟᱠᱟᱫᱮᱭᱟᱞᱤᱧ ᱦᱚᱯᱚᱱ ᱮᱨᱟᱧ ᱫᱚ, ᱢᱮᱴᱨᱤᱠ ᱮ ᱯᱟᱥ ᱟᱠᱟᱫ ᱫᱚ᱾ ᱢᱮᱴᱨᱤᱠ ᱮ ᱯᱟᱥ ᱟᱠᱟᱫ? ᱮ ᱵᱟ, ᱚᱱᱟ ᱫᱚᱞᱤᱧ ᱵᱟᱰᱟᱭ ᱜᱮᱭᱟ, ᱦᱚᱯᱚᱱ ᱮᱨᱟ ᱛᱟᱵᱤᱱ ᱢᱮᱴᱨᱤᱠ ᱮ ᱯᱟᱥ ᱟᱠᱟᱫ᱾ ᱮᱠᱮ ᱚᱱᱟ ᱦᱚᱸ ᱟᱡ ᱚᱱᱟ ᱚᱞ ᱯᱟᱲᱦᱟᱣ ᱠᱟᱛᱮ ᱵᱟᱭ ᱯᱟᱥ ᱟᱠᱟᱫ ᱫᱚ, ᱢᱟᱥᱴᱟᱨ ᱵᱮᱵᱷᱩᱞ ᱛᱮᱠᱚ ᱯᱟᱥ ᱟᱠᱟᱫᱮᱭᱟ᱾ ᱯᱟᱥ ᱟᱠᱟᱫ ᱜᱮᱭᱟ᱾ ᱮ ᱢᱟᱹᱭ, ᱢᱟᱥᱮ ᱥᱮᱠᱮᱱᱰ ᱰᱤᱵᱷᱤᱡᱚᱱ ᱮ ᱯᱟᱥ ᱠᱮᱫ ᱫᱚ᱾ Second division, first division. ᱮ ᱦᱚᱧᱦᱟᱨᱤᱧ ᱦᱟᱲᱟᱢ, ᱧᱮᱞ ᱵᱤᱱ, ᱟᱹᱵᱤᱱᱤᱡ ᱦᱚᱯᱚᱱ ᱮᱨᱟᱢ ᱫᱚ ᱱᱚᱣᱟ ᱠᱷᱟᱹᱛᱤᱨ ᱱᱚᱰᱮ ᱞᱤᱧ ᱦᱮᱡ ᱟᱠᱟᱱᱟ᱾ ᱟᱹᱵᱤᱱᱤᱡ ᱦᱚᱯᱚᱱ ᱮᱨᱟᱢ ᱫᱚ ᱟᱹᱵᱤᱱ ᱴᱷᱮᱱ ᱜᱮ ᱫᱚᱦᱚᱭ ᱵᱤᱱ, ᱟᱫᱚ ᱟᱹᱞᱤᱧ ᱫᱚ ᱟᱞᱮ ᱚᱲᱟᱜ ᱫᱚ ᱵᱟᱹᱞᱤᱧ ᱤᱫᱤ ᱨᱩᱣᱟᱹᱲ ᱫᱟᱲᱮᱭᱟᱭᱟ ᱟᱨ ᱟᱹᱞᱤᱧᱟᱜ ᱚᱲᱟᱜ ᱨᱮᱫᱚ ᱵᱟᱹᱞᱤᱧ ᱫᱚᱦᱚᱭᱟ᱾ ᱪᱮᱫ ᱵᱤᱱ ᱞᱟᱹᱭ ᱠᱮᱜᱼᱟ? ᱪᱮᱫ ᱵᱤᱱ ᱞᱟᱹᱭ ᱠᱮᱜᱼᱟ ᱡᱟᱶᱟᱭ? ᱪᱮᱫ ᱞᱤᱧ ᱞᱟᱹᱭ ᱠᱮᱜᱼᱟ? ᱟᱹᱵᱤᱱᱤᱡ ᱦᱚᱯᱚᱱ ᱮᱨᱟ ᱵᱮᱥ ᱠᱚᱡ ᱵᱟᱭ ᱚᱞᱚᱜ ᱠᱟᱱᱟ, ᱚᱱᱟ ᱠᱷᱟᱹᱛᱤᱨ ᱟᱞᱮ ᱚᱲᱟᱜ ᱨᱮᱫᱚ ᱵᱟᱹᱞᱤᱧ ᱫᱚᱦᱚᱭᱟ᱾ ᱢᱟᱱᱮ ᱩᱱᱟᱹᱜ ᱢᱩᱨᱠᱷᱚ ᱛᱟᱹᱵᱤᱱᱟ, ᱦᱮᱸ? ᱞᱟᱭᱤᱱ ᱵᱤᱞ ᱵᱟᱞᱟ ᱦᱮᱡ ᱮᱱᱟ, ᱦᱟᱱᱮ 37 ᱡᱟᱭᱜᱟ ᱨᱮ ᱦᱟᱱᱮ 130 ᱴᱟᱠᱟ ᱯᱩᱭᱥᱟᱹ ᱮᱢ ᱠᱟᱣᱫᱮᱭᱟ᱾ ᱚᱱᱠᱟ ᱛᱮᱢᱟ 10, 20, 30, 40 ᱛᱮᱜᱮ ᱡᱷᱚᱛᱚ ᱯᱩᱭᱥᱟᱹ ᱮᱢ ᱪᱟᱵᱟ ᱟᱠᱚᱣᱟ᱾ ᱟᱫᱚ ᱪᱮᱫ ᱛᱮ ᱟᱹᱞᱤᱧ ᱫᱚ ᱥᱚᱝᱥᱟᱨ ᱜᱟᱹᱰᱤ ᱫᱚ ᱢᱟᱲᱟᱝ ᱥᱮᱫ ᱞᱤᱧ ᱞᱟᱦᱟᱭᱟ? ᱚᱱᱟ ᱠᱷᱟᱹᱛᱤᱨ ᱞᱟᱹᱭᱟ ᱵᱟᱹᱞᱤᱧ ᱫᱚᱦᱚᱭᱟ᱾ ᱟᱨ ᱟᱹᱵᱤᱱ ᱚᱠᱟ ᱞᱮᱠᱟᱱ ᱵᱟᱵᱟ ᱠᱟᱱᱟ ᱵᱤᱱ ᱢᱟᱥᱮ? ᱢᱤᱫᱴᱟᱝ ᱦᱚᱯᱚᱱ ᱮᱨᱟᱢ ᱴᱷᱤᱠ ᱥᱟᱺᱦᱤᱡ ᱵᱟᱹᱵᱤᱱ ᱚᱞ ᱦᱚᱪᱚ ᱫᱟᱲᱮ ᱠᱟᱣᱫᱮᱭᱟ᱾ ᱟᱹᱵᱤᱱ ᱞᱮᱠᱟᱱ ᱵᱟᱵᱟ ᱧᱮᱞᱛᱮ ᱤᱧ ᱢᱟ ᱞᱟᱡᱟᱣ ᱜᱤᱧ ᱵᱩᱡᱷᱟᱹᱣᱮᱫᱼᱟ᱾ ᱪᱷᱤ, ᱪᱷᱤ, ᱪᱷᱤ᱾ ᱦᱮᱸ ᱛᱚ ᱡᱟᱶᱟᱭ, ᱥᱮᱫᱟᱭ ᱠᱟᱛᱷᱟ ᱩᱭᱦᱟᱹᱨ ᱵᱤᱱ ᱥᱮ᱾ ᱥᱮᱫᱟᱭ ᱠᱟᱛᱷᱟ? ᱥᱮᱫᱟᱭ ᱫᱚ ᱵᱟᱝᱟ, ᱵᱟᱨ ᱥᱮᱨᱢᱟ ᱢᱟᱲᱟᱝ ᱨᱮᱱᱟᱜ ᱠᱟᱛᱷᱟ ᱩᱭᱦᱟᱹᱨ ᱵᱤᱱ᱾ ᱵᱟᱨ ᱥᱮᱨᱢᱟ? ᱚ ᱦᱚ, ᱵᱟᱨ ᱥᱮᱨᱢᱟ ᱢᱟᱲᱟᱝ ᱨᱮᱱᱟᱜ ᱠᱟᱛᱷᱟ ᱫᱚ ᱪᱮᱫ ᱞᱤᱧ ᱩᱭᱦᱟᱹᱨᱟ, ᱦᱚᱧᱦᱟᱨᱤᱧ ᱦᱟᱲᱟᱢ, ᱟᱹᱵᱤᱱ ᱵᱤᱱ ᱵᱟᱲᱟᱭ ᱜᱮᱭᱟ, ᱟᱹᱞᱤᱧ ᱫᱚᱞᱤᱧ ᱚᱞ ᱯᱟᱲᱦᱟᱜ ᱠᱟᱱ ᱛᱟᱦᱮᱸᱫ᱾ ᱦᱳᱭ, ᱟᱹᱵᱤᱱ ᱜᱮᱥᱮ ᱵᱤᱱ ᱚᱞ ᱯᱟᱲᱦᱟᱜ ᱠᱟᱱ ᱛᱟᱦᱮᱸᱫ᱾ ᱦᱳᱭ᱾ ᱟᱨ ᱦᱚᱯᱚᱱ ᱮᱨᱟ ᱡᱚᱛᱚ ᱦᱚᱲ ᱥᱠᱩᱞ ᱞᱤᱧ ᱵᱷᱮᱡᱟᱭᱮ ᱠᱟᱱ ᱛᱟᱦᱮᱸᱫ᱾ ᱩᱱᱤ ᱦᱚᱸ ᱚᱞ ᱯᱟᱲᱦᱟᱜ ᱠᱟᱱ ᱛᱟᱦᱮᱸᱫ᱾ ᱯᱟᱲᱦᱟᱜ ᱠᱟᱱ ᱛᱟᱦᱮᱸᱫ ᱥᱮ ᱟᱹᱵᱤᱱ ᱜᱮ ᱫᱤᱱ ᱥᱟᱨᱟ ᱵᱟᱨᱦᱮ ᱥᱮᱱ ᱵᱤᱱ ᱦᱚᱦᱚ ᱩᱰᱩᱠᱮ ᱠᱟᱱ ᱛᱟᱦᱮᱸᱫ? ᱦᱮᱸ? ᱚᱱᱟ ᱠᱩᱰᱟᱹᱢ ᱥᱮᱫ ᱨᱮ ᱫᱤᱱ ᱥᱟᱨᱟ ᱵᱤᱱ ᱨᱚᱯᱚᱲ ᱠᱟᱱ ᱛᱟᱦᱮᱸᱫ ᱯᱩᱨᱟᱹ᱾ ᱢᱟᱥᱴᱟᱨ ᱞᱟᱹᱭ ᱟᱹᱫᱤᱧ ᱜᱮ ᱛᱟᱦᱮᱸᱫ᱾ ᱚᱱᱟ ᱪᱮᱫ ᱠᱷᱟᱹᱞᱤ ᱠᱟᱛᱷᱟ? ᱵᱟ, ᱟᱹᱵᱤᱱ ᱠᱷᱟᱹᱛᱤᱨ ᱛᱮᱜᱮ ᱛᱚ, ᱵᱟᱝ ᱫᱚ ᱵᱮᱥ ᱛᱮᱜᱮ ᱵᱤᱱ ᱠᱞᱟᱥ ᱦᱚᱪᱚᱣᱟᱫᱮ, ᱵᱟᱝ ᱫᱚ ᱵᱮᱥ ᱛᱮᱜᱮ ᱵᱤᱱ ᱯᱟᱲᱦᱟᱣ ᱦᱚᱪᱚᱣᱟᱫᱮ, ᱵᱟᱝ ᱫᱚ ᱵᱮᱥ ᱛᱮᱜᱮ ᱵᱤᱱ ᱚᱞ ᱦᱚᱪᱚᱣᱟᱫᱮ᱾ ᱩᱱᱤ ᱢᱟ ᱚᱱᱟ ᱤᱛᱤᱦᱟᱥ ᱠᱟᱛᱷᱟ ᱠᱚᱨᱮ ᱟᱹᱵᱤᱱᱟᱜ ᱧᱩᱛᱩᱢ ᱜᱮ ᱚᱞ ᱠᱮᱫ, ᱟᱨ ᱢᱩᱪᱟᱹᱫ ᱛᱮ ᱤᱝᱞᱤᱥ ᱠᱚᱛᱮ ᱪᱮᱫ ᱠᱚᱪᱚ ᱚᱞ ᱠᱮᱫ᱾ ᱪᱮᱫ ᱮ ᱚᱞ ᱠᱮᱫ ᱟᱫᱚ ᱢᱩᱪᱟᱹᱫ ᱨᱮᱫᱚ? I love you? ᱦᱳᱭ, ᱛᱚ ᱚᱱᱟ ᱡᱚᱛᱚ ᱟᱹᱵᱤᱱ ᱵᱟᱲᱟᱭ᱾ ᱦᱮᱸ? ᱟᱨ ᱱᱤᱛᱚᱜ ᱫᱚ ᱚᱱᱟ ᱦᱤᱥᱟᱹᱵ ᱱᱤᱠᱟᱹᱵ ᱠᱚ ᱵᱟᱭ ᱜᱟᱱᱮᱫ ᱠᱷᱟᱱ ᱱᱟᱰᱮ ᱵᱤᱱ ᱜᱚᱲᱚ ᱟᱹᱜᱩ ᱜᱚᱫ ᱠᱟᱫᱮᱭᱟ ᱵᱟ? ᱦᱚᱯᱚᱱ ᱮᱨᱟ ᱡᱩᱫᱤ ᱛᱮᱦᱮᱧ ᱵᱟᱭ ᱚᱞ ᱯᱟᱲᱦᱟᱣ ᱠᱟᱱᱟ, ᱢᱩᱨᱩᱠ ᱢᱮᱱᱟᱭᱟ ᱥᱩᱫᱷᱩ ᱟᱹᱵᱤᱱ ᱠᱷᱟᱹᱛᱤᱨ᱾ ᱟᱹᱵᱤᱱ ᱵᱤᱱ ᱤᱫᱤ ᱠᱮᱫᱮᱭᱟ ᱟᱨ ᱟᱹᱞᱤᱧ ᱫᱚ ᱚᱱᱟ ᱠᱷᱟᱹᱛᱤᱨ ᱞᱤᱧ ᱨᱮᱵᱮᱱ ᱮᱱᱟ ᱡᱮ, ᱢᱟᱱᱮ, ᱟᱹᱵᱤᱱᱟᱜ ᱠᱷᱚᱨᱪᱚ ᱠᱚ ᱟᱹᱞᱤᱧ ᱞᱤᱧ ᱵᱩᱡᱷᱟᱹᱣ ᱠᱮᱭᱟ ᱡᱮ ᱟᱹᱵᱤᱱ ᱵᱤᱱ ᱤᱫᱤ ᱠᱟᱛᱮ ᱵᱤᱱ ᱫᱚᱦᱚᱭᱟ ᱢᱮᱱᱛᱮ ᱵᱮᱥ ᱨᱮ᱾ ᱦᱳᱭ, ᱠᱟᱛᱷᱟ ᱢᱟ ᱠᱟᱱ ᱜᱮᱭᱟ, ᱡᱷᱚᱛᱚ ᱠᱷᱚᱨᱪᱚ ᱟᱹᱵᱤᱱ ᱜᱮᱵᱤᱱ ᱵᱩᱡᱷᱟᱹᱣ ᱞᱮᱜᱼᱟ, 50 ᱴᱟᱠᱟ ᱠᱷᱚᱨᱪᱚ᱾ ᱦᱳᱭ, ᱢᱩᱨᱩᱠ ᱢᱮᱛᱟ ᱠᱟᱛᱮ ᱱᱚᱰᱮ ᱵᱤᱱ ᱫᱚᱦᱚᱭᱟ ᱥᱮ ᱵᱤᱱ ᱤᱫᱤ ᱨᱩᱣᱟᱹᱲᱟ, ᱢᱟ ᱞᱟᱹᱭ ᱵᱤᱱ? ᱵᱟᱝᱟ, ᱦᱚᱧᱦᱟᱨᱤᱧ ᱦᱟᱲᱟᱢ, ᱵᱟᱝᱟ, ᱵᱟᱵᱟ, ᱢᱟᱱᱮ, ᱱᱤᱛ ᱞᱤᱧ ᱵᱟᱰᱟᱭ ᱧᱟᱢ ᱠᱮᱜᱼᱟ, ᱵᱷᱩᱞ ᱫᱚ ᱟᱹᱵᱤᱱᱟᱜ ᱫᱚ ᱵᱟᱝ, ᱵᱷᱩᱞ ᱫᱚ ᱟᱹᱞᱤᱧᱟᱜ ᱠᱟᱱᱟ᱾ ᱟᱫᱚ ᱟᱹᱵᱤᱱ ᱦᱚᱯᱚᱱ ᱮᱨᱟ ᱫᱚ ᱟᱞᱚᱭ ᱛᱟᱦᱮᱱᱟ ᱱᱚᱰᱮ ᱢᱟ, ᱟᱞᱚᱭ ᱛᱟᱦᱮᱱ ᱢᱟ, ᱟᱹᱞᱤᱧᱟᱜ ᱚᱲᱟᱜ ᱜᱮᱞᱤᱧ ᱤᱫᱤ ᱨᱩᱣᱟᱹᱲᱮᱭᱟ᱾ ᱥᱮ ᱜᱚ, ᱪᱮᱫ ᱮᱢ ᱞᱟᱹᱭᱟ? ᱦᱳᱭ ᱵᱟᱥᱮ, ᱦᱳᱭ ᱢᱮᱥᱮ᱾ ᱵᱟᱝᱟ, ᱟᱢ ᱫᱚ ᱦᱮᱱᱟᱝ ᱫᱚᱢ ᱨᱚᱦᱮᱫᱤᱧ ᱠᱟᱱᱟ ᱟᱨ ᱱᱤᱛᱚᱜ ᱠᱷᱟᱱ ᱫᱚᱢ ᱦᱚᱦᱚ ᱦᱚᱪᱚᱧ ᱠᱟᱱᱟ᱾ ᱵᱟᱹᱧ ᱪᱟᱞᱟᱜᱼᱟ ᱤᱧ ᱫᱚ᱾ ᱵᱟᱢ ᱪᱟᱞᱟᱜᱼᱟ, ᱮ ᱜᱚ ᱭᱟ, ᱪᱟᱞᱟᱜ ᱢᱮᱥᱮ᱾ ᱟᱫᱚ ᱱᱟᱜ ᱚᱲᱟᱜ ᱤᱫᱤ ᱠᱟᱛᱮ ᱫᱚ ᱵᱟᱹᱧ ᱨᱚᱦᱮᱫ ᱢᱮᱭᱟ᱾ ᱱᱤᱛ ᱫᱚᱧ ᱵᱟᱰᱟᱭ ᱧᱟᱢ ᱠᱮᱫ ᱫᱚ ᱵᱷᱩᱞ ᱫᱚ ᱤᱧᱟᱜ ᱠᱟᱱᱟ, ᱤᱧ ᱠᱷᱟᱹᱛᱤᱨ ᱜᱮ ᱵᱟᱢ ᱚᱞ ᱯᱟᱲᱦᱟᱣ ᱫᱟᱲᱮ ᱟᱠᱟᱣᱟ᱾ ᱟᱫᱚ ᱱᱟᱜ ᱚᱲᱟᱜ ᱥᱮᱱ ᱠᱟᱛᱮ ᱮᱠ ᱫᱩᱭ ᱠᱚ ᱵᱮᱥ ᱠᱚ ᱤᱧ ᱪᱮᱫ ᱟᱢᱟ᱾ ᱪᱟᱞᱟᱣ ᱨᱩᱣᱟᱹᱲ ᱟᱞᱟᱝ, ᱦᱳᱭ᱾ ᱦᱳᱭ, ᱪᱚᱞᱚ᱾ ᱦᱳᱭ᱾ ᱮ ᱡᱟᱶᱟᱭ, ᱪᱮᱫ ᱵᱤᱱ ᱯᱷᱟᱫᱟᱨ ᱵᱩᱥᱩᱨᱚᱜ ᱠᱟᱱᱟ? ᱛᱮᱦᱮᱧ ᱫᱚ ᱤᱫᱤ ᱨᱩᱣᱟᱹᱲ ᱵᱤᱱ᱾ ᱦᱤᱡᱩᱜ ᱠᱟᱱ ᱵᱩᱫᱷᱵᱟᱨ ᱟᱞᱮ ᱴᱷᱮᱱ ᱦᱟᱴ ᱫᱚ᱾ ᱦᱟᱴ ᱦᱟᱴ ᱦᱤᱡᱩᱜ ᱵᱤᱱ ᱱᱟᱦᱟᱜ᱾ ᱤᱱ ᱦᱤᱞᱳᱜ ᱡᱤᱞ ᱛᱟᱱᱟᱜ 2 ᱠᱤᱞᱳ ᱜᱟᱱ ᱵᱚ ᱟᱹᱜᱩᱭᱟ᱾ ᱚ, 2 ᱠᱤᱞᱳ ᱜᱟᱱ ᱵᱟ? ᱦᱳᱭ᱾ ᱴᱷᱤᱠ ᱜᱮᱭᱟ ᱛᱚᱵᱮ, ᱦᱚᱧᱦᱟᱨᱤᱧ ᱦᱟᱲᱟᱢ᱾ ᱜᱩᱨᱩᱵᱟᱨ ᱦᱤᱞᱳᱜ, ᱵᱟᱝᱟ, ᱵᱟᱝᱟ, ᱵᱩᱫᱷᱵᱟᱨ, ᱵᱩᱫᱷᱵᱟᱨ᱾ ᱵᱩᱫᱷᱵᱟᱨ, ᱦᱳᱭ, ᱵᱩᱫᱷᱵᱟᱨ ᱦᱤᱞᱳᱜ ᱞᱤᱧ ᱦᱤᱡᱩᱜᱼᱟ ᱱᱟᱜ ᱦᱤᱨᱤ᱾ ᱦᱳᱭ᱾ ᱦᱤᱡᱩᱜ ᱟᱞᱟᱝ ᱢᱟᱥᱮ ᱜᱚ᱾ ᱦᱳᱭ, ᱩᱱ ᱦᱤᱞᱳᱜ ᱫᱚ ᱠᱟᱹᱥᱤ ᱡᱤᱞ ᱱᱟᱜ ᱵᱚᱱ ᱩᱛᱩᱭᱟ᱾ ᱦᱳᱭ, ᱦᱳᱭ᱾ ᱦᱳᱭ᱾ ᱮ ᱜᱚ᱾ ᱮ ᱢᱟᱹᱭ, ᱫᱩ ᱨᱩᱣᱟᱹᱲ ᱵᱤᱱ᱾ ᱦᱳᱭ, ᱪᱚᱞᱟ ᱨᱩᱣᱟᱹᱲ ᱞᱮᱱ ᱜᱮ, ᱫᱮᱞᱟ ᱦᱤᱡᱩᱜ ᱢᱮ, ᱫᱮᱞᱟ᱾ ᱪᱚ, ᱤᱫᱤ ᱨᱩᱣᱟᱹᱲ ᱢᱤ᱾ ᱮ ᱡᱟᱶᱟᱭ᱾ ᱦᱚᱸ᱾ ᱟᱹᱞᱤᱧ ᱱᱟᱜ ᱢᱚᱝᱜᱚᱞ ᱵᱟᱨ ᱞᱤᱧ ᱪᱟᱞᱟᱜᱼᱟ᱾ ᱦᱚᱸ ᱵᱟ, ᱦᱤᱡᱩᱜ ᱵᱤᱱ ᱱᱟᱜ ᱢᱚᱝᱜᱚᱞ ᱵᱟᱨ ᱦᱤᱞᱳᱜ ᱦᱤᱨᱤ᱾ ᱦᱮᱸ ᱛᱮᱭᱟ, ᱢᱟᱭᱟ, ᱢᱟᱭᱟ, ᱢᱟᱭᱟ᱾ ᱱᱩᱭ ᱪᱚᱲᱜᱚᱡ ᱡᱟᱶᱟᱭ ᱢᱟᱭᱟ, ᱟᱹᱰᱤ ᱯᱷᱩᱴᱟᱹᱱᱤᱭᱟᱹ ᱫᱮᱠᱷᱟᱣ ᱠᱮᱫᱮ ᱫᱚ᱾ ᱥᱟᱲᱟ, ᱟᱡ ᱠᱷᱟᱹᱛᱤᱨ ᱛᱮ ᱢᱩᱨᱩᱠ ᱠᱮᱫᱮᱭᱟ ᱦᱚᱯᱚᱱ ᱮᱨᱟᱧ, ᱟᱨᱦᱚᱸ ᱟᱡᱟᱜ ᱯᱟᱣᱟᱨ ᱜᱮ ᱧᱮᱞ ᱢᱮᱭᱟ᱾ ᱥᱟᱲᱟ, ᱱᱩᱠᱩ ᱠᱚᱲᱟ ᱜᱤᱫᱽᱨᱟᱹ ᱠᱩᱲᱤ ᱜᱤᱫᱽᱨᱟᱹ ᱚᱞᱚᱜ ᱥᱚᱢᱚᱭ ᱫᱚ ᱮᱴᱟᱜ ᱥᱮᱱ ᱠᱚ ᱚᱞᱚᱜᱼᱟ, ᱟᱨ ᱱᱤᱛᱚᱜ ᱠᱷᱟᱱ ᱫᱚ ᱢᱩᱨᱩᱠ ᱢᱮᱱᱛᱮ ᱦᱟᱱᱟ ᱢᱮᱱᱛᱮ ᱫᱚᱢᱮ ᱠᱚ ᱠᱷᱟᱹᱯᱟᱹᱨᱤᱭᱟᱹᱜᱼᱟ ᱵᱟ᱾ ᱚᱞᱚᱜ ᱥᱚᱢᱚᱭ ᱫᱚ ᱚᱱᱟ ᱫᱚ ᱵᱟᱯᱮ ᱩᱭᱦᱟᱹᱨᱟ᱾ ᱢᱟ, ᱟᱯᱮ ᱛᱮᱜᱮ ᱯᱮ ᱢᱩᱨᱩᱠ ᱠᱟᱱᱟ, ᱟᱯᱮ ᱛᱮᱜᱮ ᱵᱩᱡᱷᱟᱹᱣ ᱛᱟᱯᱮ᱾ ᱟᱫᱚ ᱢᱩᱪᱟᱹᱫ ᱨᱮ ᱟᱞᱚᱯᱮ ᱫᱚᱥᱮᱫ ᱞᱮᱭᱟ ᱵᱟ᱾ ᱟᱞᱮᱭᱟᱜ ᱛᱤᱱᱟᱹᱜ ᱠᱟᱹᱢᱤ ᱠᱟᱛᱷᱟ, ᱤᱱᱟᱹ ᱫᱚᱞᱮ ᱠᱟᱹᱢᱤ ᱟᱠᱟᱜᱼᱟ᱾